ᱡᱚᱦᱟᱨ ᱜᱮ ᱜᱟᱛᱮ ᱠᱚ, ᱤᱧ ᱛᱚᱨᱚᱯ ᱠᱷᱚᱱ ᱡᱚᱛᱚ ᱠᱚ᱾ ᱛᱮᱦᱮᱧ ᱦᱚᱸ ᱟᱯᱮ ᱠᱚ ᱛᱟᱞᱟᱨᱮ ᱟᱨᱦᱚᱸ ᱢᱤᱫᱴᱟᱝ ᱟᱹᱰᱤ ᱞᱟᱹᱴᱩ ᱜᱷᱚᱴᱚᱱᱟ ᱡᱚ ᱟᱵᱚ ᱥᱚᱢᱟᱡᱽ ᱨᱮ ᱦᱩᱭ ᱪᱟᱞᱟᱜ ᱠᱟᱱᱟ ᱥᱮ ᱟᱜᱮ ᱦᱚᱸ ᱦᱩᱭ ᱤᱫᱤᱜᱼᱟ᱾ ᱱᱤᱭᱟᱹ ᱫᱚ ᱢᱤᱫᱴᱮᱱ ᱢᱟᱢᱞᱟ, ᱢᱤᱫᱴᱮᱱ ᱜᱷᱚᱴᱚᱱᱟ ᱠᱟᱱᱟ, ᱥᱮ ᱢᱤᱫᱴᱮᱱ ᱱᱤᱭᱩᱡᱽ ᱤᱧ ᱧᱮᱞ ᱠᱮᱫᱟ, ᱵᱚᱞᱮ ᱚᱱᱟ ᱱᱤᱭᱩᱡᱽ ᱨᱮ ᱠᱟᱹᱴᱷᱤᱭᱟᱹᱨ ᱯᱷᱟᱞᱠᱟ ᱛᱷᱟᱱᱟ, ᱡᱮᱞᱟ ᱠᱟᱹᱴᱷᱤᱭᱟᱹᱨ ᱯᱷᱟᱞᱠᱟ ᱛᱷᱟᱱᱟ, ᱟᱨ ᱟᱹᱛᱩ ᱧᱩᱛᱩᱢ ᱫᱚ ᱵᱤᱦᱟᱨ ᱴᱚᱞᱟ ᱠᱷᱚᱱ᱾ ᱟᱨ ᱚᱸᱰᱮ ᱢᱤᱫᱴᱮᱱ ᱠᱚᱲᱟ ᱠᱩᱲᱤ ᱠᱤᱱ ᱫᱩᱞᱟᱹᱲ ᱞᱮᱱᱟ᱾ ᱟᱫᱚ ᱫᱩᱞᱟᱹᱲ ᱠᱟᱛᱮ ᱢᱤᱫᱴᱷᱮᱡ ᱮᱱᱟᱠᱚ᱾ ᱢᱤᱫ ᱥᱟᱞ ᱵᱟᱫ ᱫᱩᱞᱟᱹᱲ ᱠᱟᱛᱮ ᱢᱤᱫᱴᱮᱱ ᱜᱤᱫᱽᱨᱟᱹᱭ ᱦᱩᱭᱱᱟ᱾ ᱢᱤᱫ ᱥᱟᱞ ᱵᱟᱫ ᱠᱚ ᱰᱟᱸᱰᱚᱢ ᱠᱟᱜ ᱠᱤᱱᱟ᱾ ᱱᱟᱥᱮᱭᱟᱜ ᱢᱤᱫᱴᱮᱱ ᱚᱱᱟ ᱱᱤᱭᱩᱡᱽ ᱨᱮᱦᱚᱸ ᱧᱮᱞ ᱛᱟᱵᱚᱱ ᱯᱮ, ᱡᱚ ᱯᱤᱪᱷᱮ ᱛᱟᱭᱱᱚᱢ ᱯᱮ ᱧᱮᱞ ᱫᱟᱲᱮᱭᱟᱜ ᱠᱟᱱᱟ ᱯᱮ᱾ ᱱᱟᱥᱮᱭᱟᱜ ᱱᱤᱭᱩᱡᱽ ᱨᱮ ᱪᱮᱫ ᱮ ᱢᱮᱱᱫᱟ ᱥᱮ ᱵᱚᱱ ᱟᱸᱡᱚᱢ ᱠᱟᱜ ᱜᱮ, ᱛᱚᱵᱮ ᱟᱵᱚᱱ ᱜᱟᱞᱢᱟᱨᱟᱣ ᱜᱮ᱾ कटिहार के फलका से दिल दहला देने वाली खबर सामने आई है। यहाँ एक लड़की के परिवार पर सिर्फ इसलिए 1 लाख का जुर्माना लगाया गया क्योंकि उसने अंतरजातीय विवाह कर लिया था। उसके पिता को बांधकर पीटा गया, उसके परिवार से 30,000 रुपए जबरन वसूले गए और अब परिवार को गांव छोड़ देने की धमकी दी गई है। ᱟᱸᱡᱚᱢ ᱤᱫᱤ ᱛᱟᱵᱚᱱ ᱯᱮ, ᱛᱚᱵᱮ ᱟᱨᱦᱚᱸ ᱟᱵᱚ ᱥᱚᱸᱜᱮ ᱤᱧ ᱜᱟᱞᱢᱟᱨᱟᱣ ᱮᱫᱟ᱾ ᱵᱚᱞᱮ ᱟᱵᱚ ᱟᱛᱳ ᱨᱮ ᱥᱮ ᱟᱨ ᱠᱚ ᱟᱛᱳ ᱨᱮ ᱥᱮ ᱟᱨ ᱠᱚ ᱡᱮᱞᱟ ᱨᱮ ᱥᱮ ᱟᱨ ᱠᱚ ᱫᱤᱥᱚᱢ ᱨᱮ ᱥᱮ ᱟᱨ ᱠᱚ ᱨᱟᱡᱽ ᱨᱮ, ᱵᱤᱦᱟᱨ, ᱵᱟᱝᱜᱟᱞ, ᱟᱥᱟᱢ, ᱩᱲᱤᱥᱥᱟ, ᱜᱚᱴᱟ ᱨᱟᱡᱽ ᱨᱮ ᱱᱤᱭᱟᱹ ᱜᱷᱚᱴᱚᱱᱟ ᱦᱩᱭᱩᱜ ᱠᱟᱱᱟ᱾ ᱠᱩᱲᱤ ᱠᱚᱲᱟ ᱠᱚ ᱫᱩᱞᱟᱹᱲᱚᱜ ᱜᱮᱭᱟ ᱟᱨ ᱠᱚ ᱡᱟᱶᱟᱭᱚᱜ ᱜᱮᱭᱟ ᱟᱨ ᱠᱚ ᱵᱟᱹᱦᱩ ᱡᱚᱝᱟᱜ ᱜᱮᱭᱟ᱾ ᱚᱱᱟ ᱦᱚᱸ ᱟᱛᱳ ᱨᱮᱜᱮ ᱦᱚᱸ, ᱮᱴᱟᱜ ᱟᱛᱳ ᱨᱮᱦᱚᱸ᱾ ᱟᱫᱚ ᱩᱱᱤ ᱢᱟ ᱮᱱᱛᱮ ᱢᱤᱫ ᱥᱟᱞ ᱵᱟᱫ ᱡᱟᱶᱟᱭ ᱠᱟᱛᱮ ᱜᱤᱫᱽᱨᱟᱹ ᱚᱱᱟ, ᱟᱨ ᱜᱤᱫᱽᱨᱟᱹ ᱠᱟᱛᱮ ᱯᱮ ᱱᱤᱛᱚᱜ ᱵᱟᱫ ᱨᱮᱯᱮ ᱰᱟᱸᱰᱚᱢ ᱮᱫᱮ ᱜᱮᱭᱟ, ᱚᱱᱟ ᱠᱩᱲᱤ ᱟᱡ ᱵᱟ ᱛᱟᱠᱚ ᱛᱟᱭᱱᱚᱢ ᱛᱮ᱾ ᱱᱤᱭᱟᱹ ᱫᱚ ᱚᱠᱟ ᱨᱮᱱᱟᱜ ᱱᱮᱭᱟᱭ ᱤᱭᱟᱹ ᱠᱟᱱᱟ? ᱚᱠᱟ ᱨᱮᱭᱟᱜ ᱱᱤᱭᱚᱢ ᱠᱟᱱᱟ ᱱᱤᱭᱟᱹ ᱫᱚ? ᱢᱤᱫ ᱥᱟᱞ ᱵᱟᱫ ᱰᱟᱸᱰᱚᱢ, ᱚᱱᱟ ᱦᱚᱸ ᱞᱟᱠᱷ ᱞᱟᱠᱷ ᱴᱟᱠᱟ᱾ ᱱᱩᱠᱩ ᱠᱩᱲᱤ ᱠᱚ ᱥᱮ ᱠᱚᱲᱟ ᱠᱚᱫᱚ ᱵᱟᱠᱚ ᱵᱩᱡᱷᱟᱹᱣ ᱛᱟᱵᱚᱱᱟ, ᱟᱨ ᱵᱟᱝ ᱜᱮᱠᱚ ᱵᱩᱡᱷᱟᱹᱣ ᱫᱟᱲᱮᱭᱟᱜᱼᱟ᱾ ᱪᱮᱫᱟᱜ ᱱᱤᱭᱟᱹ ᱡᱟᱣᱟᱱᱤ ᱨᱮ ᱢᱤᱫᱴᱮᱱ ᱚᱱᱠᱟᱱ ᱤᱭᱟᱹ ᱠᱟᱱᱟ, ᱡᱚ ᱡᱟᱣᱟᱱᱤ ᱨᱮ ᱚᱱᱠᱟᱱ ᱠᱮᱢᱤᱠᱮᱞ ᱯᱟᱭᱫᱟᱜ ᱠᱟᱱ ᱛᱟᱵᱚᱱᱟ, ᱚᱱᱠᱟᱱ ᱠᱮᱢᱤᱠᱮᱞ ᱨᱤᱞᱤᱡᱚᱜ ᱠᱟᱱ ᱛᱟᱵᱚᱱᱟ ᱦᱚᱲᱢᱚ ᱨᱮ, ᱡᱚ ᱟᱵᱚᱣᱟᱜ ᱠᱚᱱᱴᱨᱳᱞ ᱵᱟᱹᱲᱤᱡᱚᱜ ᱠᱟᱱ ᱛᱟᱵᱚᱱᱟ, ᱵᱟᱵᱚᱱ ᱠᱚᱱᱴᱨᱳᱞ ᱫᱟᱲᱮᱭᱟᱜ ᱠᱟᱱᱟ᱾ ᱟᱨ ᱡᱚᱛᱚ ᱯᱮ ᱵᱟᱰᱟᱭ ᱜᱮᱭᱟ ᱱᱤᱭᱟᱹ ᱫᱚ᱾ ᱟᱨ ᱚᱱᱟ ᱥᱩᱨᱤᱥ ᱛᱮᱧ ᱢᱮᱱᱫᱟ, ᱱᱤᱭᱟᱹ ᱟᱵᱚ ᱦᱚᱲᱟᱜ ᱪᱟᱵᱟ ᱜᱮ ᱵᱟᱝ ᱪᱟᱵᱟᱜᱼᱟ, ᱟᱨ ᱡᱚᱛᱚ ᱦᱚᱲᱟᱜ ᱪᱟᱵᱟ ᱜᱮ ᱵᱟᱝ ᱪᱟᱵᱟᱜᱼᱟ᱾ ᱦᱮᱸ, ᱪᱟᱵᱟ ᱫᱟᱲᱮ ᱜᱮᱭᱟ ᱢᱤᱫᱴᱮᱱ ᱥᱳᱪ ᱥᱟᱹᱦᱤᱢ ᱫᱚᱦᱚ ᱞᱮᱠᱷᱟᱡ᱾ ᱟᱨ ᱞᱮᱠᱤᱱ ᱱᱤᱭᱟᱹ ᱪᱮᱫ ᱞᱮᱠᱟ ᱛᱮᱠᱚ ᱵᱩᱡᱷᱟᱹᱣᱟ ᱦᱚᱲ, ᱱᱩᱠᱩ ᱢᱟᱹᱡᱷᱤ ᱯᱟᱨᱟᱱᱤᱠ, ᱡᱚ ᱱᱩᱠᱩ ᱠᱚ ᱵᱟᱹᱲᱤᱡ ᱮᱫ ᱠᱟᱱ ᱥᱮ ᱱᱩᱠᱩ ᱠᱚ ᱥᱩᱫᱷᱟᱹᱨᱚᱜᱼᱟ? ᱟᱯᱮ ᱞᱟᱠᱷ ᱴᱟᱠᱟ ᱯᱮ, ᱢᱟᱹᱡᱷᱤ ᱯᱟᱨᱟᱱᱤᱠ ᱤᱧ ᱢᱮᱛᱟ ᱠᱚ ᱠᱟᱱᱟ ᱢᱤᱫᱴᱮᱱ, ᱵᱚᱞᱮ ᱟᱯᱮ ᱱᱩᱠᱩ ᱞᱟᱠᱷ ᱞᱟᱠᱷ ᱴᱟᱠᱟ ᱯᱮ ᱰᱟᱸᱰᱚᱢᱮᱫ ᱠᱚ, ᱱᱩᱠᱩ ᱠᱚ ᱵᱩᱡᱷᱟᱹᱣ ᱛᱟᱯᱮ ᱜᱮᱭᱟ ᱥᱮ ᱠᱚ ᱟᱹᱠᱤᱞᱚᱜ ᱜᱮᱭᱟ? ᱟᱯᱮ ᱢᱟ ᱞᱟᱠᱷ ᱞᱟᱠᱷ ᱴᱟᱠᱟ ᱯᱮ ᱰᱟᱸᱰᱚᱢ ᱠᱟᱛᱮ ᱯᱮ ᱫᱩᱲᱩᱵ ᱠᱚᱜ ᱠᱟᱱ, ᱡᱮ ᱚᱠᱚᱭ ᱠᱟᱢᱟᱣᱮᱫ ᱠᱟᱱ, ᱚᱠᱚᱭ ᱮᱱᱛᱮ ᱮᱢᱚᱜ ᱯᱚᱭᱥᱟ, ᱩᱱᱤ ᱫᱚ 12 ᱵᱟᱡᱟᱜ ᱛᱟᱭ ᱜᱮ᱾ ᱠᱩᱲᱤ ᱠᱚᱲᱟ ᱢᱟᱭ ᱜᱟᱹᱞᱛᱤ ᱨᱮ ᱪᱟᱞᱟᱣ ᱮᱱ, ᱱᱤᱛᱚᱜ ᱥᱟᱡᱟᱭ ᱵᱷᱩᱜᱛᱟᱹᱣᱟ ᱮᱸᱜᱟᱛ ᱟᱯᱟᱛ, ᱚᱱᱟ ᱢᱮᱱᱟᱜ ᱜᱮ᱾ ᱞᱮᱠᱤᱱ ᱢᱤᱫᱴᱮᱱ ᱞᱮᱞᱦᱟ ᱟᱨ ᱢᱩᱪᱟᱹᱫ ᱨᱮ ᱢᱮᱱᱟᱜ ᱠᱚᱣᱟ ᱢᱟᱹᱡᱷᱤ ᱯᱟᱨᱟᱱᱤᱠ᱾ ᱟᱢ ᱤᱧᱟᱹᱜ ᱠᱟᱛᱷᱟ ᱫᱚ ᱵᱟᱭ ᱪᱟᱞᱟᱜᱼᱟ ᱢᱟᱹᱡᱷᱤ ᱯᱟᱨᱟᱱᱤᱠ ᱦᱚᱸ᱾ ᱠᱷᱟᱹᱞᱤ ᱰᱟᱸᱰᱚᱢ ᱨᱮᱢ, ᱰᱟᱸᱰᱚᱢ ᱨᱮᱢ, ᱰᱟᱸᱰᱚᱢ ᱨᱮ, ᱰᱟᱸᱰᱚᱢ ᱠᱟᱛᱮ ᱪᱮᱫ ᱯᱷᱟᱭᱫᱟ ᱢᱮᱱᱟᱜᱼᱟ? ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ, ᱩᱱᱟᱹᱜ ᱫᱤᱱ ᱠᱷᱚᱱ ᱯᱮ ᱰᱟᱸᱰᱚᱢ ᱟᱹᱜᱩᱭᱮᱫ ᱠᱚ, ᱱᱤᱛ ᱦᱟᱹᱵᱤᱡ ᱠᱚ ᱥᱩᱫᱷᱟᱹᱨ ᱠᱟᱱ ᱜᱮᱭᱟ? ᱩᱱᱟᱹᱜ ᱴᱩᱠᱩᱧ ᱦᱟᱨᱟᱭᱮᱱᱟ, ᱱᱤᱛᱚᱜ ᱠᱟᱹᱴᱤᱡ ᱠᱷᱚᱱ ᱩᱱᱟᱹᱜ ᱴᱩᱧ ᱦᱟᱨᱟᱭᱮᱱᱟ, ᱮᱠᱮᱱ ᱰᱟᱸᱰᱚᱢ ᱰᱟᱸᱰᱚᱢ ᱧᱮᱞᱮᱫ ᱠᱚᱣᱟ᱾ ᱟᱨ ᱚᱱᱟ ᱰᱟᱸᱰᱚᱢ ᱯᱚᱭᱥᱟ ᱧᱩ ᱛᱮ ᱪᱟᱵᱟ᱾ ᱪᱮᱫ ᱯᱮ ᱧᱟᱢ ᱠᱟᱫᱟ? ᱱᱟᱥᱮ ᱫᱤᱢᱟᱜᱽ ᱵᱟᱹᱱᱩᱜ ᱛᱟᱯᱮᱭᱟ? ᱫᱤᱢᱟᱜᱽ ᱨᱮ ᱵᱷᱩᱥᱟᱹ ᱯᱮᱨᱮᱡ ᱟᱠᱟᱱᱟ ᱥᱮ ᱜᱩᱨᱤᱡ ᱯᱮᱨᱮᱡ ᱟᱠᱟᱱᱟ? ᱱᱤᱛᱚᱜ ᱫᱚ ᱰᱤᱡᱤᱴᱟᱞ ᱦᱮᱡ ᱟᱠᱟᱱᱟ, ᱥᱮ ᱜᱩᱱᱟᱹᱱ ᱠᱟᱛᱮ ᱪᱟᱞᱟᱜ ᱯᱮ, ᱦᱩᱫᱤᱥ ᱨᱮ ᱪᱟᱞᱟᱜ ᱛᱟᱵᱚᱱ ᱯᱮ᱾ ᱟᱵᱚᱣᱟᱜ ᱵᱤᱦᱟᱨ ᱥᱟᱱᱛᱟᱲ ᱥᱚᱢᱟᱡᱽ ᱵᱟᱹᱲᱤᱡ ᱪᱟᱵᱟᱜ ᱠᱟᱱ ᱛᱟᱵᱚᱱᱟ᱾ ᱞᱟᱦᱟᱛᱮ ᱟᱵᱚ ᱵᱷᱟᱜᱽᱣᱟᱜ ᱠᱟᱱ ᱛᱟᱦᱮᱸᱜ ᱟᱠᱚ, ᱵᱷᱟᱜᱽᱣᱟᱜ ᱛᱟᱦᱮᱱ ᱠᱟᱱ ᱛᱟᱦᱮᱸᱜ ᱟᱵᱚ ᱦᱟᱯᱲᱟᱢ ᱠᱚ᱾ ᱱᱤᱛᱚᱜ ᱪᱮᱫᱟᱜ ᱯᱮᱱᱴ ᱠᱚᱢ ᱦᱚᱨᱚᱜ ᱮᱫᱟ? ᱪᱮᱫᱟᱜ ᱯᱟᱹᱧᱪᱤᱢ ᱰᱮᱸᱜᱟᱜ ᱠᱟᱱᱟ? ᱪᱮᱫᱟᱜ ᱟᱝᱜᱽᱨᱚᱢ ᱦᱚᱨᱚᱜ ᱮᱫᱟ? ᱟᱫᱚ ᱚᱱᱟ ᱦᱤᱥᱟᱹᱵ ᱛᱮ ᱟᱢ ᱫᱚ ᱫᱤᱢᱟᱜᱽ ᱦᱚᱸ ᱪᱮᱧᱡᱽ ᱦᱩᱭᱩᱜ ᱛᱟᱢᱟ, ᱵᱚᱞᱮ ᱵᱚᱫᱚᱞ ᱦᱩᱭᱩᱜ ᱛᱟᱢᱟ᱾ ᱪᱮᱫ ᱠᱟᱛᱮ ᱟᱞᱮᱭᱟᱜ ᱥᱚᱢᱟᱡᱽ ᱪᱮᱫ ᱞᱮᱠᱟ ᱪᱟᱞᱟᱜᱼᱟ, ᱪᱮᱫ ᱟᱞᱮ ᱟᱹᱛᱩ ᱢᱚᱡᱽ ᱪᱟᱞᱟᱜᱼᱟ, ᱚᱱᱠᱟ ᱦᱩᱫᱤᱥ ᱢᱮᱱᱟᱜ ᱛᱟᱯᱮᱭᱟ ᱢᱟᱹᱡᱷᱤ ᱯᱟᱨᱟᱱᱤᱠᱟᱜ? ᱠᱳᱭ ᱦᱩᱫᱤᱥ ᱜᱮ ᱵᱟᱹᱱᱩᱜᱼᱟ᱾ ᱠᱷᱟᱹᱞᱤ ᱰᱟᱸᱰᱚᱢ, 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 ᱰᱟᱸᱰᱚᱢ᱾ ᱤᱧ ᱢᱮᱱᱟ ᱠᱚ ᱰᱟᱸᱰᱚᱢ ᱠᱟᱨᱚᱱ ᱛᱮ ᱫᱤᱢᱟᱜᱽ ᱵᱟᱹᱲᱤᱡᱚᱜ ᱠᱟᱱ ᱛᱤᱧ᱾ ᱰᱟᱸᱰᱚᱢ ᱠᱟᱛᱮ ᱪᱮᱫ ᱦᱚᱸ ᱵᱟᱝ ᱧᱟᱢᱚᱜᱼᱟ᱾ ᱢᱟᱹᱡᱷᱤ ᱯᱟᱨᱟᱱᱤᱠ ᱟᱨ ᱡᱮᱛᱱᱟ ᱵᱷᱤ ᱦᱮᱱᱟᱜ ᱯᱮ, ᱡᱟ ᱟᱯᱮ ᱵᱚᱫᱚᱞᱚᱜ ᱛᱟᱵᱚᱱ ᱯᱮ, ᱡᱟ ᱱᱮᱛᱟ ᱠᱚ ᱠᱚᱲᱟ ᱠᱚ ᱢᱟ ᱡᱤᱢᱟᱹ ᱠᱚᱯᱮ, ᱢᱟ ᱵᱟᱹᱵᱩ ᱟᱯᱮ ᱪᱮᱫ ᱯᱮ ᱪᱮᱠᱟ ᱫᱟᱲᱮᱭᱟᱜ ᱠᱟᱱᱟ? ᱟᱨ ᱪᱮᱫ ᱞᱮᱠᱟᱛᱮ ᱱᱤᱭᱚᱢ ᱟᱯᱮ ᱯᱮ ᱥᱚᱢᱟᱡᱽ ᱨᱮᱯᱮ ᱞᱟᱹᱜᱩᱭᱮᱫᱟ? ᱡᱮ ᱵᱚᱞᱮ ᱚᱱᱠᱟᱱ ᱱᱤᱭᱚᱢ ᱵᱚᱱ ᱯᱟᱭᱫᱟᱭᱟ, ᱡᱚᱛᱚ ᱦᱚᱲᱤᱧ ᱢᱮᱛᱟ ᱯᱮ ᱠᱟᱱ ᱛᱟᱵᱚᱱᱟ, ᱚᱱᱠᱟᱱ ᱱᱤᱭᱚᱢ ᱵᱚᱱ ᱞᱟᱹᱜᱩᱭᱟ ᱡᱮ ᱵᱚᱞᱮ ᱠᱩᱲᱤ ᱠᱚᱲᱟ ᱵᱟᱹᱲᱤᱡ ᱠᱟᱹᱢᱤ ᱛᱮ ᱠᱚ ᱵᱚᱛᱚᱨᱚᱜ, ᱵᱚᱞᱮ ᱵᱟᱹᱲᱤᱡ ᱠᱟᱹᱢᱤ ᱞᱟᱹᱜᱤᱫ ᱜᱩᱱᱟᱹᱱ ᱵᱟᱭ ᱜᱩᱱᱟᱹᱱᱚᱜ᱾ ᱟᱨ ᱱᱩᱠᱩ ᱠᱚ ᱵᱟᱹᱲᱤᱡ ᱠᱚ ᱠᱟᱹᱢᱤ ᱜᱮᱭᱟ᱾ ᱟᱫᱚ ᱚᱱᱠᱟ ᱱᱤᱭᱚᱢᱤᱧ ᱢᱮᱱᱫᱟ ᱯᱟᱭᱫᱟ ᱡᱚ ᱟᱵᱚ ᱥᱚᱢᱟᱡᱽ ᱨᱮ, ᱡᱮ ᱵᱚᱞᱮ ᱚᱱᱟ ᱵᱟᱹᱲᱤᱡ ᱠᱟᱹᱢᱤ ᱞᱟᱹᱜᱤᱫ ᱛᱮ 100 ᱫᱚᱢ ᱠᱚ ᱜᱩᱱᱟᱹᱱᱚᱜ, 100 ᱫᱚᱢ᱾ ᱞᱮᱠᱤᱱ ᱤᱧᱟᱹᱜ ᱠᱟᱛᱷᱟ ᱫᱚ ᱪᱮᱫ ᱯᱮ ᱪᱟᱞᱟᱣᱟ? ᱤᱧ ᱞᱮᱞᱦᱟ ᱦᱚᱲ ᱫᱚ ᱡᱚᱛᱚᱣᱟᱜ ᱢᱟᱹᱡᱷᱤ ᱯᱟᱨᱟᱱᱤᱠ ᱡᱚᱛᱚ ᱢᱟ ᱦᱮᱱᱟᱜ ᱯᱮ, ᱟᱯᱮ ᱯᱮ ᱪᱟᱞᱟᱣᱟ ᱦᱟᱸᱜ ᱥᱚᱢᱟᱡᱽ ᱢᱟ᱾ ᱟᱨ ᱟᱢ ᱤᱧᱤᱧ ᱨᱚᱲ ᱠᱷᱟᱡ ᱢᱟ ᱟᱢ ᱜᱮ ᱞᱮᱵᱮᱫ ᱢᱮ᱾ ᱱᱤᱭᱟᱹ ᱵᱷᱤᱰᱤᱭᱳ ᱵᱚᱭᱦᱟ ᱯᱮ ᱧᱮᱞᱮᱫ ᱠᱟᱱ ᱠᱷᱟᱡ ᱵᱷᱤᱰᱤᱭᱳ ᱜᱚᱴᱟ ᱵᱷᱟᱭᱨᱟᱞ ᱛᱟᱵᱚᱱ ᱯᱮ᱾ ᱟᱨ ᱱᱩᱠᱩ ᱢᱟᱹᱡᱷᱤ ᱦᱟᱲᱟᱢ ᱟᱨ ᱢᱟᱹᱡᱷᱤ ᱯᱟᱨᱟᱱᱤᱠ ᱠᱚ ᱱᱩᱠᱩ ᱫᱚ ᱵᱩᱡᱷᱟᱹᱣ ᱦᱚᱪᱚ ᱦᱩᱭᱩᱜᱼᱟ, ᱵᱚᱞᱮ ᱚᱠᱚᱭ ᱢᱟᱨᱮᱱ ᱠᱚ ᱢᱟᱹᱡᱷᱤ ᱦᱟᱲᱟᱢ ᱫᱚ ᱚᱠᱚᱭ ᱟᱨ ᱪᱮᱫ ᱞᱮᱠᱟ ᱱᱤᱭᱟᱹ ᱠᱚ ᱠᱟᱹᱢᱤ ᱤᱫᱤᱭᱮᱫ ᱠᱟᱱ᱾ ᱩᱱᱟᱹᱜ ᱟᱥᱠᱮᱛ ᱟᱹᱭᱠᱟᱹᱜ ᱠᱟᱱᱟ ᱵᱟᱝ, ᱨᱚᱲ ᱛᱮᱢᱟ ᱟᱹᱰᱤ ᱠᱮᱴᱮᱡ ᱟᱥᱠᱮᱛ ᱨᱟᱸᱜᱟᱜ ᱠᱟᱱ, ᱤᱧ ᱨᱟᱸᱜᱟᱣ ᱜᱤᱧ ᱟᱹᱭᱠᱟᱹᱣ ᱮᱫᱟ᱾ ᱞᱮᱠᱤᱱ ᱤᱧ ᱨᱟᱸᱜᱟᱣ ᱠᱟᱛᱮ ᱪᱮᱫ ᱤᱧ ᱪᱮᱠᱟᱭᱟ? ᱟᱨ ᱦᱚᱲ ᱯᱟᱥᱮᱡ ᱵᱟᱵᱚᱱ ᱜᱩᱱᱟᱹᱱ ᱞᱮᱱᱠᱷᱟᱡ, ᱵᱟᱵᱚᱱ ᱪᱮᱠᱟ ᱞᱮᱱᱠᱷᱟᱡ, ᱵᱟᱥ ᱱᱤᱝᱠᱟ ᱜᱮᱵᱚᱱ ᱛᱟᱦᱮᱱᱟ ᱟᱵᱚ ᱫᱚ ᱦᱟᱸᱜ, ᱵᱟᱵᱚᱱ ᱵᱚᱫᱚᱞᱚᱜᱼᱟ᱾ ᱚᱱᱟᱛᱤᱧ ᱢᱮᱱᱫᱟ ᱱᱟᱥᱮᱭᱟᱜ ᱦᱩᱫᱤᱥ ᱟᱨ ᱜᱩᱱᱟᱹᱱ ᱛᱮ ᱱᱟᱥᱮᱭᱟᱜ ᱵᱚᱱ ᱪᱟᱞᱟᱜᱼᱟ᱾ ᱟᱨ ᱤᱧ ᱫᱚ ᱪᱮᱫ ᱦᱚᱸ ᱵᱟᱹᱧ ᱢᱮᱱᱟ, ᱟᱜᱟᱨ ᱡᱟᱦᱟᱱᱟᱜ ᱤᱧ ᱨᱚᱲ ᱵᱟᱹᱲᱤᱡ ᱠᱮᱫ ᱠᱷᱟᱡ, ᱵᱚᱞᱮ ᱤᱧ ᱢᱟᱯᱷᱤᱧ ᱠᱷᱚᱡᱚᱜᱼᱟ, ᱤᱠᱟᱹᱧ ᱠᱷᱚᱡᱚᱜᱼᱟ᱾ ᱟᱨ ᱱᱤᱭᱟᱹ ᱠᱟᱛᱷᱟ ᱟᱯᱮ ᱚᱠᱚᱭ ᱯᱮ ᱟᱸᱡᱚᱢᱮᱫ ᱠᱟᱱ, ᱱᱤᱭᱟᱹ ᱵᱟᱹᱲᱤᱡ ᱯᱮ ᱟᱸᱡᱚᱢ ᱠᱮᱫ ᱠᱷᱟᱡ, ᱥᱮ ᱤᱧᱟᱹᱜ ᱨᱟᱭ ᱵᱟᱹᱲᱤᱡ ᱯᱮ ᱟᱸᱡᱚᱢ ᱠᱮᱫ ᱠᱷᱟᱡ, ᱛᱚ ᱞᱟᱭᱤᱠ ᱟᱨ ᱥᱟᱵᱥᱠᱨᱟᱭᱤᱵ ᱟᱨ ᱥᱮᱭᱟᱨ ᱫᱚ ᱟᱞᱚᱯᱮ ᱦᱤᱲᱤᱧᱟ᱾ ᱡᱚᱦᱟᱨ ᱜᱮ ᱡᱚᱛᱚ ᱠᱚ ᱤᱧ ᱛᱚᱨᱚᱯ ᱠᱷᱚᱡ᱾